ᱳᱭᱮᱥᱴ ᱵᱮᱝᱜᱚᱞ ᱨᱮᱱᱟᱜ ᱡᱩᱫᱤ ᱠᱟᱛᱷᱟ ᱵᱚᱱ ᱞᱟᱹᱭᱟ ᱡᱮ ᱦᱮᱸ, ᱚᱯᱷᱠᱳᱨᱥ ᱡᱷᱟᱲᱠᱷᱚᱸᱰ ᱥᱮ ᱩᱲᱤᱥᱥᱟ ᱱᱚᱣᱟ ᱠᱚᱨᱮ ᱚᱞᱚᱜ ᱯᱟᱲᱦᱟᱣ ᱪᱟᱹᱞᱩ ᱟᱠᱟᱱ ᱨᱮᱦᱚᱸ, ᱢᱮᱱᱠᱷᱟᱱ ᱱᱚᱣᱟ ᱠᱚ ᱨᱮᱱᱟᱜ ᱡᱩᱫᱤ ᱠᱚᱢᱯᱟᱨᱤᱡᱚᱱ ᱨᱮ ᱡᱩᱫᱤ ᱵᱚᱱ ᱞᱟᱹᱭᱟ, ᱳᱭᱮᱥᱴ ᱵᱮᱝᱜᱚᱞ ᱨᱮᱫᱚ ᱵᱟᱹᱲᱛᱤ ᱜᱮ ᱦᱩᱭᱩᱜ ᱠᱟᱱᱟ ᱥᱮ ᱵᱟᱹᱲᱛᱤ ᱜᱮ ᱰᱮᱵᱷᱞᱚᱯᱢᱮᱱᱴ ᱦᱩᱭ ᱠᱟᱱᱟ ᱪᱤᱠᱤ ᱥᱮ ᱥᱟᱶᱦᱮᱫ ᱨᱮᱱᱟᱜ᱾ ᱢᱮᱱᱠᱷᱟᱱ ᱩᱲᱤᱥᱥᱟ ᱨᱮ ᱡᱟᱦᱟᱸ ᱵᱟᱝ ᱦᱩᱭ ᱨᱮᱱᱟᱜ ᱥᱮ ᱟᱨᱚ ᱚᱠᱟ ᱞᱮᱠᱟᱛᱮ ᱱᱚᱣᱟ ᱵᱚᱱ ᱠᱚᱨᱟᱣ ᱫᱟᱲᱮᱭᱟᱜᱼᱟ, ᱱᱚᱣᱟ ᱦᱩᱭ ᱫᱟᱲᱮᱭᱟᱜᱼᱟ ᱡᱮ ᱡᱟᱦᱟᱸᱭ ᱠᱚ ᱟᱢ ᱟᱫᱢᱤ ᱡᱟᱦᱟᱸᱭ ᱠᱚ ᱢᱮᱱᱟᱜ ᱵᱚᱱᱟ ᱥᱮ, ᱡᱮ ᱟᱵᱚ ᱡᱟᱦᱟᱸᱭ ᱠᱚᱫᱚ ᱞᱟᱹᱲᱦᱟᱹᱭ ᱴᱟᱺᱰᱤ ᱨᱮᱵᱚᱱ ᱟᱬᱜᱚ ᱫᱟᱲᱮᱭᱟᱜᱼᱟ᱾ ᱞᱟᱹᱲᱦᱟᱹᱭ ᱢᱤᱱᱥ ᱱᱚᱣᱟ ᱫᱚ ᱵᱟᱝ ᱡᱮ ᱪᱷᱩᱨᱤ ᱠᱟᱹᱯᱤ ᱟᱛᱮ ᱪᱟᱞᱟᱣ ᱠᱟᱛᱮ ᱩᱱᱤᱧ ᱢᱟᱜ ᱦᱚᱴᱚ ᱠᱟᱭᱟ ᱡᱮ ᱤᱧᱟᱹᱜ ᱛᱮ ᱯᱟᱲᱦᱟᱣ ᱠᱚᱢ, ᱱᱚᱝᱠᱟᱱᱟᱜ ᱫᱚ ᱵᱟᱝ ᱠᱟᱱᱟ᱾ ᱟᱵᱚ ᱫᱚ ᱠᱚᱞᱚᱢ ᱛᱮ ᱥᱮ ᱟᱵᱚᱣᱟᱜ ᱥᱟᱶᱦᱮᱫ ᱪᱟᱨᱪᱟᱣ ᱛᱮ ᱥᱮ ᱚᱱᱠᱟᱱᱟᱜ ᱯᱨᱳᱜᱨᱟᱢ ᱠᱚᱵᱚᱱ ᱫᱚᱦᱚᱭ ᱢᱟ, ᱡᱟᱛᱮ ᱚᱱᱟ ᱯᱟᱲᱦᱟᱣ ᱨᱮᱱᱟᱜ ᱩᱫᱽᱜᱟᱹᱣ ᱠᱚ ᱧᱟᱢ ᱢᱟ᱾ ᱚᱱᱟ ᱥᱟᱶ ᱥᱟᱶᱛᱮ ᱡᱟᱦᱟᱸᱭ ᱠᱚᱫᱚ ᱱᱚᱣᱟ ᱱᱚᱝᱠᱟᱱᱟᱜ ᱵᱚᱱ ᱫᱟᱲᱮᱭᱟᱜᱼᱟ ᱡᱮ ᱢᱟᱱᱮ ᱟᱭᱳᱼᱵᱟᱵᱟ ᱯᱞᱟᱥ ᱥᱟᱶᱛᱟ ᱯᱞᱟᱥ ᱜᱷᱟᱨᱚᱸᱡᱽ ᱟᱨ ᱯᱞᱟᱥ ᱡᱟᱦᱟᱸᱭ ᱠᱚᱫᱚ ᱯᱟᱲᱦᱟᱜ ᱠᱟᱱᱟ ᱠᱚ, ᱱᱩᱠᱩᱣᱟᱜ ᱦᱚᱸ ᱢᱤᱫᱴᱮᱱ ᱠᱩᱨᱩᱢᱩᱴᱩ ᱫᱚᱨᱠᱟᱨ ᱠᱟᱱ ᱛᱟᱠᱚᱣᱟ ᱡᱮ ᱵᱟᱝ, ᱚᱠᱟ ᱞᱮᱠᱟᱛᱮ ᱟᱞᱮ ᱚᱞᱪᱤᱠᱤ ᱯᱟᱹᱨᱥᱤ ᱥᱮ ᱥᱟᱱᱛᱟᱲᱤ ᱢᱤᱫᱴᱟᱝ ᱠᱚᱞᱮᱡᱽ ᱥᱮ ᱥᱠᱩᱞ ᱥᱮ ᱤᱭᱩᱱᱤᱵᱷᱟᱨᱥᱤᱴᱤ ᱞᱮᱵᱮᱞ ᱨᱮ ᱚᱱᱟᱞᱮ ᱟᱹᱜᱩ ᱫᱟᱲᱮᱭᱟᱜᱼᱟ᱾ ᱩᱱᱠᱩᱣᱟᱜ ᱫᱚ ᱱᱚᱣᱟ ᱫᱚ ᱢᱟᱱᱮ ᱟᱠᱚ ᱴᱷᱮᱱ ᱜᱮ ᱰᱤᱯᱮᱱᱰ ᱠᱟᱱᱟ ᱡᱮ ᱟᱠᱚ ᱚᱠᱟ ᱞᱮᱠᱟ ᱠᱟᱛᱮ